ᱠᱟᱹᱛᱠᱟᱨ ᱠᱚ ᱵᱮᱱᱟᱣᱮᱫ ᱛᱟᱵᱚᱱᱟ ᱟᱵᱚᱨᱮᱱ ᱯᱟᱨᱜᱟᱱᱟ ᱵᱟᱵᱟ ᱠᱚᱜᱮ, ᱟᱨ ᱯᱟᱲᱟ ᱨᱮᱱ ᱥᱤᱢ ᱥᱟᱺᱰᱤ ᱫᱚᱠᱚ ᱦᱩᱭᱩᱜ ᱠᱟᱱᱟ ᱦᱩᱰᱤᱧ ᱵᱚᱥᱛᱤ ᱨᱮᱱ ᱥᱟᱱᱟᱢ ᱟᱹᱛᱩ ᱠᱚᱲᱟ ᱠᱩᱲᱤ ᱠᱚ᱾ ᱥᱟᱱᱟᱢ ᱠᱚ ᱡᱚᱦᱟᱨ, ᱤᱧ ᱜᱮ ᱵᱷᱟᱜᱽᱢᱟᱛ ᱢᱩᱨᱢᱩ᱾ ᱫᱷᱚᱨᱚᱢ ᱫᱤᱭᱟᱹᱲᱟ ᱭᱩᱴᱩᱵᱽ ᱪᱮᱱᱮᱞ ᱨᱮᱱᱟᱜ ᱛᱮᱦᱮᱧᱟᱜ ᱱᱚᱣᱟ ᱫᱚᱥᱟᱨ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ᱾ ᱛᱚᱵᱮ ᱤᱧ ᱥᱟᱶ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱛᱮᱦᱮᱧᱟᱜ ᱱᱚᱣᱟ ᱫᱚᱥᱟᱨ ᱵᱷᱤᱰᱤᱭᱳ ᱨᱮᱵᱚ ᱜᱟᱯᱟᱞᱢᱟᱨᱟᱣᱟ ᱪᱮ ᱵᱚ ᱜᱟᱞᱚᱪᱟ ᱦᱩᱰᱤᱧ ᱵᱚᱥᱛᱤ ᱪᱮ ᱪᱷᱳᱴᱟ ᱵᱚᱥᱛᱤ ᱟᱹᱛᱩ ᱨᱮᱱᱟᱜ ᱮᱴᱠᱮᱴᱚᱬᱮ ᱠᱚ᱾ ᱛᱚᱵᱮ ᱤᱧ ᱥᱟᱶ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱦᱩᱰᱤᱧ ᱵᱚᱥᱛᱤ ᱟᱹᱛᱩ ᱨᱮᱱᱟᱜ ᱮᱴᱠᱮᱴᱚᱬᱮ ᱢᱟ ᱡᱚᱛᱚ ᱜᱮ ᱥᱟᱱᱟᱢ ᱠᱚᱵᱚ ᱟᱸᱡᱚᱢ ᱟᱠᱟᱫ ᱜᱮᱭᱟ᱾ ᱦᱩᱰᱤᱧ ᱵᱚᱥᱛᱤ ᱟᱹᱛᱩ ᱨᱮᱱᱟᱜ ᱮᱴᱠᱮᱴᱚᱬᱮ ᱮᱛᱚᱦᱚᱵ ᱠᱷᱚᱱ ᱵᱚ ᱜᱟᱞᱢᱟᱨᱟᱣ ᱞᱮᱠᱷᱟᱱ ᱟᱹᱰᱤᱜᱟᱱ ᱥᱚᱢᱚᱭ ᱞᱟᱜᱟᱜᱼᱟ, ᱟᱨ ᱟᱯᱮ ᱱᱚᱣᱟ ᱤᱧᱟᱹᱜ ᱵᱷᱤᱰᱤᱭᱳ ᱧᱮᱞ ᱞᱟᱹᱜᱤᱫ ᱪᱮ ᱤᱧᱟᱹᱜ ᱠᱟᱛᱷᱟ ᱟᱸᱡᱚᱢ ᱞᱟᱹᱜᱤᱫ ᱚᱠᱛᱚ ᱦᱚᱸ ᱵᱟᱝ ᱠᱩᱲᱟᱹᱜ ᱛᱟᱯᱮᱭᱟ᱾ ᱚᱱᱟᱛᱮ ᱠᱷᱟᱴᱚ ᱢᱟᱪᱷᱟ ᱛᱮᱜᱮ ᱫᱮᱵᱚᱱ ᱜᱟᱯᱟᱞᱢᱟᱨᱟᱣᱟ᱾ ᱛᱚᱵᱮ ᱤᱧ ᱥᱟᱶ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱦᱩᱰᱤᱧ ᱵᱚᱥᱛᱤ ᱪᱮ ᱪᱷᱳᱴᱟ ᱵᱚᱥᱛᱤ ᱟᱹᱛᱩ ᱨᱮᱱᱟᱜ ᱮᱴᱠᱮᱴᱚᱬᱮ ᱫᱚ ᱦᱩᱰᱤᱧ ᱦᱩᱰᱤᱧ ᱯᱩᱥᱨᱤ ᱞᱮᱠᱟᱱ ᱠᱟᱛᱷᱟ ᱠᱟᱱᱟ᱾ ᱩᱭᱦᱟᱹᱨ ᱜᱟᱱ ᱞᱮᱠᱷᱟᱱ ᱚᱱᱟ ᱯᱩᱥᱨᱤ ᱜᱮ ᱜᱟᱹᱫᱩᱨ ᱜᱟᱹᱫᱩᱨ ᱛᱮ ᱜᱷᱟᱣ ᱵᱮᱱᱟᱣ ᱟᱠᱟᱱᱟ, ᱡᱟᱦᱟᱸ ᱫᱚ ᱦᱩᱰᱤᱧ ᱦᱩᱰᱤᱧ ᱮᱴᱠᱮᱴᱚᱬᱮ ᱜᱮ ᱟᱹᱰᱤ ᱢᱟᱨᱟᱝ ᱟᱠᱟᱱᱟ᱾ ᱛᱚᱵᱮ ᱛᱮᱦᱮᱧ ᱚᱱᱟ ᱢᱟᱨᱟᱝ ᱮᱴᱠᱮᱴᱚᱬᱮ ᱥᱟᱞᱟ ᱥᱚᱞᱦᱮ ᱥᱚᱡᱷᱮ ᱞᱟᱹᱜᱤᱫ ᱚᱠᱚᱭ ᱦᱚᱸ ᱥᱟᱢᱟᱝ ᱛᱮ ᱵᱟᱝ ᱠᱚ ᱥᱟᱢᱟᱝᱚᱜ ᱠᱟᱱᱟ᱾ ᱡᱟᱦᱟᱸ ᱞᱮᱠᱟ ᱮᱴᱠᱮᱴᱚᱬᱮ ᱮᱛᱚᱦᱚᱵ ᱮᱱᱟ, ᱮᱴᱠᱮᱴᱚᱬᱮ ᱠᱚ ᱟᱥᱮᱠᱟ ᱨᱮᱦᱚᱸ ᱟᱨ ᱵᱟᱝ ᱯᱟᱨᱜᱟᱱᱟ ᱵᱟᱵᱟ ᱴᱷᱮᱱ ᱦᱚᱸ ᱱᱚᱣᱟ ᱠᱚᱫᱚ ᱥᱮᱴᱮᱨ ᱟᱠᱟᱱᱟ᱾ ᱵᱟᱲᱟᱭ ᱟᱠᱟᱫ ᱠᱚ, ᱠᱷᱚᱵᱚᱨ ᱟᱸᱡᱚᱢ ᱟᱠᱟᱫ ᱠᱚ, ᱧᱟᱢ ᱟᱠᱟᱫ ᱠᱚ, ᱢᱮᱱᱠᱷᱟᱱ ᱩᱱᱠᱩ ᱯᱟᱨᱜᱟᱱᱟ ᱵᱟᱵᱟ ᱠᱚᱦᱚᱸ ᱱᱚᱣᱟ ᱵᱟᱝ ᱠᱚ ᱢᱮᱫ ᱞᱩᱛᱩᱨ ᱟᱠᱟᱫᱟ ᱡᱮ ᱟᱴᱠᱩᱥᱤ ᱮᱨᱤᱭᱟ ᱨᱮ 90ᱴᱤ ᱟᱹᱛᱩ ᱢᱮᱱᱟᱜᱼᱟ, ᱚᱱᱟ ᱟᱹᱛᱩ ᱨᱮᱱ ᱢᱟᱹᱡᱷᱤ ᱦᱚᱸ ᱚᱠᱚᱭ ᱦᱚᱸ ᱵᱟᱠᱚ ᱢᱮᱫ ᱞᱩᱛᱩᱨ ᱟᱠᱟᱫᱼᱟ ᱡᱮ ᱚᱱᱟ ᱟᱹᱛᱩ ᱨᱮ ᱚᱠᱟ ᱞᱮᱠᱟᱱ ᱮᱴᱠᱮᱴᱚᱬᱮ ᱦᱩᱭᱩᱜ ᱠᱟᱱᱟ, ᱪᱚ ᱥᱮ ᱪᱟᱞᱟᱣ ᱠᱟᱛᱮ ᱫᱮᱵᱚᱱ ᱥᱟᱞᱟ ᱜᱚᱴᱟᱭᱟ, ᱫᱮᱵᱚᱱ ᱢᱤᱫ ᱠᱟᱠᱚᱣᱟ, ᱡᱩᱢᱤᱫ ᱠᱟᱠᱚᱣᱟ᱾ ᱚᱠᱚᱭ ᱦᱚᱸ ᱩᱭᱦᱟᱹᱨ ᱵᱟᱝ ᱠᱚ ᱥᱟᱢᱟᱝ ᱞᱮᱫᱼᱟ ᱪᱮ ᱥᱟᱢᱟᱝ ᱛᱮᱦᱚᱸ ᱵᱟᱝ ᱠᱚ ᱥᱟᱢᱟᱝ ᱞᱮᱱᱟ᱾ ᱛᱚᱵᱮ ᱱᱚᱝᱠᱟ ᱜᱮ ᱮᱴᱠᱮᱴᱚᱬᱮ ᱡᱚᱠᱷᱚᱱ ᱵᱟᱹᱭ ᱵᱟᱹᱭ ᱛᱮ ᱵᱟᱹᱲᱛᱤ ᱤᱫᱤᱜ ᱠᱟᱱᱟ, ᱥᱳᱥᱟᱞ ᱢᱤᱰᱤᱭᱟ ᱨᱮ, ᱠᱷᱚᱵᱚᱨ ᱠᱟᱜᱚᱡᱽ ᱨᱮ, ᱤᱭᱩᱴᱩᱵᱽ ᱪᱮᱱᱮᱞ ᱨᱮ ᱱᱚᱝᱠᱟ ᱜᱮ ᱡᱷᱟᱨᱟᱜ ᱠᱟᱱᱟ, ᱯᱟᱥᱱᱟᱜ ᱠᱟᱱᱟ᱾ ᱱᱚᱣᱟ ᱟᱴᱠᱩᱥᱤ ᱨᱮᱱᱟᱜ ᱚᱯᱚᱢᱟᱱ ᱡᱚᱠᱷᱚᱱ ᱦᱩᱭ ᱟᱠᱟᱱᱟ, ᱱᱚᱣᱟ ᱠᱚ ᱚᱠᱟ ᱞᱮᱠᱟ ᱨᱮᱵᱚ ᱦᱟᱹᱯᱤᱫᱟ, ᱚᱠᱟ ᱞᱮᱠᱟ ᱨᱮᱵᱚ ᱥᱟᱞᱟ ᱥᱚᱞᱦᱮᱭᱟ, ᱚᱠᱚᱭ ᱦᱚᱸ ᱵᱟᱝ ᱠᱚ ᱥᱟᱢᱟᱝᱚᱜ ᱠᱟᱱ ᱠᱷᱟᱱ, ᱴᱷᱟᱹᱠᱩᱨᱵᱟᱲᱤ ᱜᱷᱟᱴ ᱯᱟᱨᱜᱟᱱᱟ ᱵᱟᱵᱟ ᱰᱚᱠᱴᱚᱨ ᱨᱟᱡᱮᱱᱫᱨᱚ ᱯᱨᱚᱥᱟᱫᱽ ᱴᱩᱰᱩ ᱜᱚᱢᱠᱮ ᱛᱟᱹᱠᱤᱱ ᱩᱭᱦᱟᱹᱨ ᱠᱤᱱ ᱟᱛᱨᱟ ᱠᱮᱜᱼᱟ᱾ ᱱᱚᱣᱟ ᱨᱮᱨᱟᱝ, ᱱᱚᱣᱟ ᱛᱩᱯᱩᱫ ᱛᱟᱯᱟᱢ, ᱱᱚᱣᱟ ᱦᱩᱰᱤᱧ ᱩᱥᱛᱟᱹᱨ ᱨᱮ ᱥᱟᱞᱜᱟᱣ ᱟᱠᱟᱱ ᱥᱮᱸᱜᱮᱞ ᱚᱠᱟ ᱞᱮᱠᱟ ᱵᱚ ᱦᱟᱹᱨᱥᱩᱲ ᱤᱬᱤᱡᱟ, ᱚᱠᱟ ᱞᱮᱠᱟ ᱨᱮᱵᱚ ᱯᱮᱲᱟ ᱠᱟᱠᱚᱣᱟ, ᱡᱟᱦᱟᱸᱛᱮ ᱯᱟᱹᱦᱤᱞ ᱞᱮᱠᱟ ᱥᱮᱫᱟᱭ ᱞᱮᱠᱟ ᱢᱤᱫ ᱟᱹᱛᱩ, ᱢᱤᱫ ᱢᱟᱹᱡᱷᱤ, ᱢᱤᱫ ᱱᱟᱭᱠᱮ, ᱢᱤᱫ ᱡᱟᱦᱮᱨ ᱠᱚ ᱛᱟᱦᱮᱱ ᱢᱟ ᱢᱮᱱᱛᱮ᱾ ᱢᱮᱱᱠᱷᱟᱱ ᱛᱮᱦᱮᱧ ᱚᱱᱟ ᱫᱩᱯᱲᱩᱵ, ᱚᱱᱟ ᱩᱭᱦᱟᱹᱨ ᱟᱠᱟᱱ ᱟᱛᱨᱮ ᱛᱷᱩᱠᱩᱢ ᱦᱟᱹᱯᱤᱫ ᱠᱮᱱᱥᱮᱞᱚᱜ ᱠᱟᱱᱟ᱾ ᱡᱟᱦᱟᱸ ᱫᱚ ᱴᱷᱟᱹᱠᱩᱨᱵᱟᱲᱤ ᱜᱷᱟᱴ ᱯᱟᱨᱜᱟᱱᱟ ᱵᱟᱵᱟ ᱛᱟᱹᱠᱤᱱ ᱟᱹᱰᱤ ᱞᱟᱥᱟᱲ ᱠᱤᱱ ᱩᱭᱦᱟᱹᱨ ᱞᱮᱜᱼᱟ ᱡᱮ ᱛᱮᱦᱮᱧ ᱱᱚᱣᱟ ᱨᱮᱨᱟᱝ, ᱱᱚᱣᱟ ᱨᱟᱹᱜᱤ ᱟᱹᱰᱤ ᱵᱟᱝ ᱢᱟᱨᱟᱝ ᱠᱟᱛᱮ ᱡᱟᱦᱟᱸ ᱛᱤᱱᱟᱹᱜ ᱯᱟᱥᱱᱟᱣ ᱟᱠᱟᱱᱟ, ᱤᱱᱟᱹᱜ ᱯᱟᱥᱱᱟᱣ ᱠᱷᱚᱱ ᱫᱮᱵᱚᱱ ᱦᱟᱹᱨ ᱥᱟᱢᱴᱟᱣᱟ ᱟᱨ ᱫᱮᱵᱚᱱ ᱯᱮᱲᱟ ᱠᱟᱠᱚᱣᱟ, ᱱᱚᱣᱟ ᱩᱭᱦᱟᱹᱨ ᱠᱤᱱ ᱟᱛᱨᱮ ᱞᱮᱜᱼᱟ᱾ ᱢᱮᱱᱠᱷᱟᱱ ᱚᱱᱟ ᱩᱭᱦᱟᱹᱨ ᱟᱛᱨᱮ ᱵᱟᱝ ᱦᱩᱭ ᱞᱮᱱᱟ᱾ ᱚᱱᱮᱧ ᱢᱮᱱ ᱠᱮᱫ ᱢᱟᱲᱟᱝᱟᱜ ᱵᱷᱤᱰᱤᱭᱳ ᱨᱮ, ᱦᱚᱞᱟ ᱛᱟᱦᱮᱸ ᱠᱟᱱᱟ 22 ᱡᱟᱱᱩᱣᱟᱨᱤ 2023, ᱚᱱᱟ ᱩᱥᱛᱤ ᱨᱤᱱ ᱥᱟᱸᱜᱮ ᱚᱲᱟᱜ ᱦᱚᱲ ᱪᱤᱴᱷᱤ ᱥᱟᱠᱟᱢ ᱟᱛᱮ ᱠᱚ ᱪᱟᱞᱟᱣ ᱮᱱᱟ ᱫᱮᱥ ᱯᱟᱨᱜᱟᱱᱟ ᱵᱟᱵᱟ ᱵᱟᱹᱡᱩ ᱢᱩᱨᱢᱩ ᱴᱷᱮᱱ, ᱡᱟᱦᱟᱸ ᱫᱚ ᱠᱩᱠᱞᱤ ᱠᱚ ᱫᱚᱦᱚ ᱠᱮᱜᱼᱟ, ᱚᱠᱟ ᱫᱷᱟᱹᱲ, ᱚᱠᱟ ᱫᱷᱟᱯ ᱛᱮ ᱱᱚᱣᱟ ᱟᱪᱟᱨ ᱵᱤᱪᱟᱹᱨ ᱦᱩᱭᱩᱜ ᱠᱟᱱᱟ᱾ ᱚᱱᱟ ᱢᱮᱱ ᱠᱟᱛᱮ ᱜᱮ ᱫᱷᱟᱹᱲ ᱫᱷᱟᱯ ᱵᱟᱵᱚ ᱴᱷᱤᱠᱟᱹ ᱞᱮᱫ ᱠᱷᱟᱹᱛᱤᱨ ᱛᱮᱜᱮ ᱚᱱᱟ ᱟᱪᱟᱨ ᱵᱤᱪᱟᱹᱨ ᱫᱚ ᱦᱟᱸᱜ ᱛᱷᱩᱠᱩᱢ ᱦᱟᱹᱯᱤᱫᱚᱜ ᱠᱟᱱᱟ᱾ ᱡᱟᱦᱟᱸᱭ ᱟᱛᱨᱮ ᱞᱮᱜᱼᱟ ᱰᱚᱠᱴᱚᱨ ᱨᱟᱡᱮᱱᱫᱨᱚ ᱯᱨᱚᱥᱟᱫᱽ ᱴᱩᱰᱩ ᱜᱚᱢᱠᱮ ᱛᱟᱹᱠᱤᱱ, ᱚᱱᱟ 4 ᱛᱟᱹᱨᱤᱠᱷ ᱨᱮᱱᱟᱜ ᱫᱩᱯᱲᱩᱵ ᱠᱮᱱᱥᱮᱞ ᱩᱛᱟᱹᱨ ᱮᱱᱟ᱾ ᱛᱚᱵᱮ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱫᱷᱟᱹᱲ ᱫᱷᱟᱯ ᱨᱮᱱᱟᱜ ᱯᱟᱱᱛᱮ ᱯᱟᱱᱛᱮ ᱛᱮ, ᱯᱟᱱᱛᱮ ᱵᱷᱟᱜᱟᱣ, ᱯᱟᱱᱛᱮ ᱞᱟᱸᱜᱟ ᱜᱚᱫᱚᱜ ᱟᱵᱚ, ᱮᱱᱛᱮ ᱨᱮᱦᱚᱸ ᱱᱚᱣᱟ ᱨᱟᱹᱜᱤ ᱨᱮᱨᱟᱝ, ᱵᱟᱹᱭᱨᱤ ᱵᱤᱵᱟᱹᱫ, ᱛᱩᱯᱩᱫ ᱛᱟᱯᱟᱢ, ᱱᱮᱭᱟᱣ ᱟᱹᱲᱡᱷᱟᱹᱣ ᱵᱟᱝ ᱵᱚ ᱪᱟᱵᱟ ᱫᱟᱲᱮᱭᱟᱜᱼᱟ, ᱡᱩᱫᱤ ᱱᱚᱝᱠᱟ ᱫᱷᱟᱹᱲ ᱫᱷᱟᱯ ᱯᱟᱱᱛᱮ ᱯᱟᱸᱡᱟ ᱨᱮᱵᱚ ᱛᱟᱦᱮᱱᱟ᱾ ᱛᱚᱵᱮ ᱛᱮᱦᱮᱧ ᱥᱟᱱᱟᱢ ᱠᱚᱴᱷᱮᱱ ᱠᱩᱠᱞᱤ ᱛᱟᱦᱮᱸᱭᱮᱱᱟ ᱡᱮ ᱚᱠᱟ ᱫᱷᱟᱹᱲ, ᱚᱠᱟ ᱫᱷᱟᱯ? ᱛᱮᱦᱮᱧ ᱱᱚᱣᱟ ᱫᱷᱟᱹᱲ ᱫᱷᱟᱯ ᱨᱮᱱᱟᱜ ᱩᱭᱦᱟᱹᱨ ᱥᱩᱛᱩᱨ ᱵᱟᱝ ᱠᱷᱟᱹᱛᱤᱨ ᱛᱮᱦᱮᱧ ᱱᱚᱣᱟ ᱛᱷᱩᱠᱩᱢ ᱦᱟᱹᱯᱤᱫᱚᱜ ᱠᱟᱱᱟ, ᱠᱮᱱᱥᱮᱞᱚᱜ ᱠᱟᱱᱟ ᱟᱪᱟᱨ ᱵᱤᱪᱟᱹᱨ᱾ ᱛᱚᱵᱮ ᱛᱤᱥ ᱵᱚ ᱵᱤᱪᱟᱹᱨᱟ, ᱛᱤᱥ ᱵᱚ ᱥᱚᱢᱟᱫᱷᱟᱱᱟ? ᱛᱮᱦᱮᱧ ᱠᱟᱛᱷᱟ ᱨᱚᱲ ᱨᱟᱠᱟᱵ ᱠᱟᱱᱟ᱾ ᱛᱮᱦᱮᱧ ᱴᱷᱟᱹᱠᱩᱨᱵᱟᱲᱤ ᱜᱷᱟᱴ ᱯᱟᱨᱜᱟᱱᱟ ᱵᱟᱵᱟ, ᱡᱟᱦᱟᱸ ᱫᱚ ᱰᱚᱠᱴᱚᱨ ᱨᱟᱡᱮᱱᱫᱨᱚ ᱯᱨᱚᱥᱟᱫᱽ ᱴᱩᱰᱩ, ᱚᱠᱚᱭᱟᱜ ᱟᱸᱫᱮ ᱛᱮ, ᱚᱠᱚᱭᱟᱜ ᱫᱤᱥ ᱦᱩᱫᱤᱥ ᱛᱮ, ᱚᱠᱚᱭᱟᱜ ᱵᱩᱫᱷᱤ ᱫᱤᱥᱟᱹ ᱛᱮ, ᱚᱠᱚᱭᱟᱜ ᱟᱹᱥᱤᱥ ᱛᱮ, ᱚᱠᱚᱭᱟᱜ ᱛᱷᱩᱢ ᱫᱟᱲᱮ ᱛᱮ ᱱᱚᱣᱟ ᱵᱤᱪᱟᱹᱨ ᱫᱚᱭ ᱟᱛᱨᱮ ᱠᱮᱜᱼᱟ ᱪᱮ ᱫᱩᱯᱲᱩᱵ ᱫᱚᱭ ᱫᱚᱦᱚ ᱠᱮᱜᱼᱟ? ᱛᱚᱵᱮ ᱛᱮᱦᱮᱧ ᱠᱩᱠᱞᱤ ᱛᱟᱦᱮᱸ ᱠᱟᱱᱟ ᱩᱱᱤ ᱟᱵᱚᱭᱤᱡ ᱫᱮᱥ ᱯᱟᱨᱜᱟᱱᱟ ᱵᱟᱵᱟ ᱵᱟᱹᱡᱩ ᱢᱩᱨᱢᱩ ᱴᱷᱮᱱ᱾ ᱱᱩᱭ ᱦᱚᱸᱭ ᱢᱮᱱ ᱠᱮᱜᱼᱟ, "ᱤᱧ ᱫᱚ ᱵᱟᱹᱧ ᱵᱟᱲᱟᱭᱟ, ᱤᱧ ᱫᱚ ᱯᱟᱨᱢᱤᱥᱚᱱ ᱫᱚ ᱵᱟᱹᱧ ᱮᱢ ᱟᱠᱟᱫᱮᱭᱟ", ᱱᱚᱣᱟ ᱠᱟᱛᱷᱟᱭ ᱢᱮᱱ ᱞᱮᱜᱼᱟ᱾ ᱢᱮᱱᱠᱷᱟᱱ ᱱᱚᱣᱟ ᱠᱟᱛᱷᱟ ᱟᱸᱡᱚᱢ ᱵᱟᱲᱟ ᱠᱟᱛᱮ ᱰᱚᱠᱴᱚᱨ ᱨᱟᱡᱮᱱᱫᱨᱚ ᱯᱨᱚᱥᱟᱫᱽ ᱴᱩᱰᱩ ᱴᱷᱟᱹᱠᱩᱨᱵᱟᱲᱤ ᱜᱷᱟᱴ ᱯᱟᱨᱜᱟᱱᱟ ᱵᱟᱵᱟ ᱴᱷᱮᱱ ᱠᱩᱠᱞᱤ ᱫᱚᱦᱚᱭᱮᱱᱟ, ᱡᱮ, "ᱯᱟᱨᱜᱟᱱᱟ ᱵᱟᱵᱟ, ᱟᱹᱵᱤᱱᱟᱜ ᱚᱠᱚᱭᱟᱜ ᱫᱤᱥ ᱦᱩᱫᱤᱥ ᱛᱮ ᱱᱚᱣᱟ ᱵᱤᱪᱟᱹᱨ ᱫᱚᱵᱤᱱ ᱟᱛᱨᱮ ᱞᱮᱜᱼᱟ ᱪᱮ ᱫᱩᱯᱲᱩᱵ ᱫᱚᱵᱤᱱ ᱫᱚᱦᱚ ᱞᱮᱜᱼᱟ?" ᱢᱮᱱᱠᱷᱟᱱ ᱩᱱᱤ ᱱᱚᱣᱟ ᱠᱟᱛᱷᱟᱭ ᱢᱮᱛᱟᱫ ᱵᱚᱱᱟ, "ᱤᱧ ᱫᱚ ᱫᱮᱥ ᱯᱟᱨᱜᱟᱱᱟ ᱵᱟᱵᱟ ᱵᱟᱹᱭᱡᱩ ᱢᱩᱨᱢᱩ ᱛᱟᱹᱠᱤᱱ ᱥᱟᱞᱟᱜ ᱥᱟᱹᱜᱟᱹᱭ ᱫᱚᱦᱚ ᱠᱟᱛᱮ ᱜᱮ ᱱᱚᱣᱟ ᱫᱚᱧ ᱟᱛᱨᱮ ᱞᱮᱜᱼᱟ ᱪᱮ ᱫᱩᱯᱲᱩᱵ ᱫᱚᱧ ᱫᱚᱦᱚᱭᱮᱫ ᱛᱟᱦᱮᱸᱫ᱾ ᱢᱮᱱᱠᱷᱟᱱ ᱩᱱᱠᱤᱱ ᱫᱚᱠᱤᱱ ᱢᱟᱱᱟ ᱨᱩᱣᱟᱹᱲ ᱠᱤᱫᱤᱧᱟ, ᱱᱚᱣᱟ ᱫᱚ ᱟᱹᱛᱩ ᱨᱮ ᱦᱩᱭᱩᱜᱼᱟ ᱵᱤᱪᱟᱹᱨ, ᱟᱹᱛᱩ ᱨᱮ ᱵᱤᱪᱟᱹᱨ ᱠᱟᱛᱮ ᱚᱱᱟ ᱨᱮ ᱵᱟᱭ ᱛᱚᱯᱟᱜᱚᱜ ᱠᱷᱟᱱ ᱯᱩᱲᱥᱤ ᱨᱮ ᱵᱤᱪᱟᱹᱨ ᱦᱩᱭᱩᱜᱼᱟ, ᱯᱩᱲᱥᱤ ᱨᱮ ᱡᱩᱫᱤ ᱵᱟᱭ ᱛᱚᱯᱟᱜᱚᱜᱼᱟ, ᱮᱱᱠᱷᱟᱱ ᱚᱱᱠᱟᱜᱮ ᱛᱚᱨᱚᱯ ᱨᱮ ᱟᱨ ᱵᱟᱠᱷᱟᱱ ᱫᱮᱥ ᱨᱮᱵᱚ ᱵᱤᱪᱟᱹᱨᱟ᱾" ᱱᱚᱣᱟ ᱠᱟᱛᱷᱟᱭ ᱢᱮᱱ ᱨᱩᱣᱟᱹᱲ ᱛᱮ ᱚᱱᱟ ᱫᱩᱯᱲᱩᱵ ᱫᱚ ᱦᱟᱸᱜ ᱴᱷᱟᱹᱠᱩᱨᱵᱟᱲᱤ ᱯᱟᱨᱜᱟᱱᱟ ᱵᱟᱵᱟ, ᱡᱟᱦᱟᱸ ᱫᱚ ᱰᱚᱠᱴᱚᱨ ᱨᱟᱡᱮᱱᱫᱨᱚ ᱯᱨᱚᱥᱟᱫᱽ ᱴᱩᱰᱩ ᱛᱟᱹᱠᱤᱱ, ᱩᱱᱠᱤᱱ ᱱᱚᱣᱟ ᱠᱟᱛᱷᱟ ᱫᱚᱠᱤᱱ ᱢᱮᱱ ᱠᱮᱜᱼᱟ᱾ ᱛᱚᱵᱮ ᱟᱹᱰᱤ ᱡᱚᱛᱷᱟᱛ, ᱟᱹᱰᱤ ᱱᱟᱯᱟᱭ ᱛᱮᱦᱮᱧ ᱩᱭᱦᱟᱹᱨ ᱠᱤᱱ ᱟᱛᱨᱟᱭᱮᱫ ᱵᱚᱱᱟ, ᱡᱟᱦᱟᱸ ᱫᱚ ᱥᱟᱯᱲᱟᱣ ᱥᱟᱢᱟᱝ ᱟᱫ ᱵᱚᱱᱟ ᱠᱤᱱ, ᱡᱟᱦᱟᱸ ᱫᱚ ᱟᱵᱚᱣᱟᱜ ᱫᱷᱟᱹᱲ ᱫᱷᱟᱯ ᱨᱮᱱᱟᱜ ᱩᱭᱦᱟᱹᱨ ᱠᱤᱱ ᱟᱹᱜᱩᱣᱟᱫ ᱵᱚᱱᱟ, ᱡᱟᱦᱟᱸᱛᱮ ᱟᱵᱚ ᱦᱤᱡᱩᱜ ᱠᱟᱱ ᱵᱤᱫᱟᱹᱞ ᱨᱮᱱ ᱟᱵᱚᱨᱮᱱ ᱜᱤᱫᱟᱹᱨ ᱯᱤᱫᱟᱹᱨ ᱦᱚᱸᱠᱚ ᱴᱷᱤᱠᱟᱹᱭᱟ ᱟᱵᱚᱣᱟᱜ ᱫᱷᱟᱹᱲ ᱚᱠᱟ ᱫᱷᱟᱯ ᱠᱟᱱ ᱛᱟᱵᱚᱱᱟ᱾ ᱛᱚᱵᱮ ᱛᱮᱦᱮᱧ ᱫᱷᱟᱹᱲ ᱫᱷᱟᱯ ᱛᱟᱞᱟᱨᱮ ᱟᱯᱮ ᱪᱮᱫ ᱯᱮ ᱩᱭᱦᱟᱹᱨ ᱛᱟᱵᱚᱱᱟ, ᱪᱮᱫ ᱯᱮ ᱵᱤᱪᱟᱹᱨ ᱛᱟᱵᱚᱱᱟ? ᱛᱮᱦᱮᱧ ᱱᱚᱣᱟ ᱱᱮᱭᱟᱣ ᱟᱹᱲᱡᱷᱟᱹᱣ ᱚᱠᱚᱭ ᱥᱤᱨᱡᱟᱹᱣ ᱟᱵᱚᱱ ᱠᱟᱱᱟᱭ, ᱚᱠᱚᱭ ᱟᱵᱚ ᱠᱚ ᱛᱟᱞᱟᱨᱮ ᱨᱟᱹᱜᱤ ᱨᱟᱠᱟᱵ ᱟᱵᱚᱱ ᱠᱟᱱᱟᱭ? ᱩᱭᱦᱟᱹᱨ ᱛᱟᱵᱚᱱ ᱯᱮ, ᱵᱤᱪᱟᱹᱨ ᱛᱟᱵᱚᱱ ᱯᱮ᱾ ᱛᱚᱵᱮ ᱤᱧᱟᱹᱜ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ ᱥᱮᱫ ᱠᱷᱚᱱ ᱱᱚᱣᱟ ᱜᱤᱧ ᱢᱮᱱ ᱛᱟᱵᱚᱱᱟ, ᱱᱚᱣᱟ ᱜᱤᱧ ᱥᱟᱵ ᱨᱟᱠᱟᱵᱮᱫ ᱛᱟᱵᱚᱱᱟ᱾ ᱠᱟᱹᱛ ᱠᱟᱨ ᱠᱚ ᱵᱮᱱᱟᱜ ᱠᱟᱱ ᱛᱟᱵᱚᱱᱟ ᱟᱵᱚᱨᱮᱱ ᱯᱟᱨᱜᱟᱱᱟ ᱵᱟᱵᱟ ᱠᱚᱜᱮ᱾ ᱠᱟᱹᱛ ᱠᱟᱨ ᱠᱚ ᱵᱮᱱᱟᱣᱮᱫ ᱛᱟᱵᱚᱱᱟ ᱟᱵᱚᱨᱮᱱ ᱯᱟᱨᱜᱟᱱᱟ ᱵᱟᱵᱟ ᱠᱚᱜᱮ᱾ ᱟᱨ ᱯᱟᱲᱟ ᱨᱮᱱ ᱥᱤᱢ ᱥᱟᱺᱰᱤ ᱫᱚᱠᱚ ᱦᱩᱭᱩᱜ ᱠᱟᱱᱟ ᱦᱩᱰᱤᱧ ᱵᱚᱥᱛᱤ ᱨᱮᱱ ᱥᱟᱱᱟᱢ ᱟᱹᱛᱩ ᱠᱚᱲᱟ ᱠᱩᱲᱤ ᱠᱚ᱾ ᱩᱭᱦᱟᱹᱨ ᱛᱟᱵᱚᱱ ᱯᱮ, ᱵᱤᱪᱟᱹᱨ ᱛᱟᱵᱚᱱ ᱯᱮ᱾ ᱵᱤᱪᱟᱹᱨ ᱛᱟᱞᱟᱛᱮ ᱟᱯᱮ ᱠᱚᱢᱮᱱᱴ ᱛᱟᱞᱟᱛᱮ ᱞᱟᱹᱭ ᱛᱟᱵᱚᱱ ᱯᱮ, ᱥᱟᱹᱨᱤ ᱠᱟᱱᱟ ᱪᱮ ᱵᱟᱝ ᱠᱟᱱᱟ᱾ ᱛᱮᱦᱮᱧ ᱡᱚᱠᱷᱚᱱ ᱨᱟᱹᱜᱤ ᱨᱟᱠᱟᱵ ᱟᱠᱟᱱᱟ, ᱨᱟᱹᱜᱤ ᱚᱠᱟ ᱞᱮᱠᱟ ᱵᱚ ᱨᱟᱲᱮᱡ ᱛᱟᱠᱚᱣᱟ, ᱡᱟᱦᱟᱸ ᱥᱮᱸᱜᱮᱞ ᱥᱟᱞᱜᱟᱣ ᱟᱠᱟᱱᱟ, ᱚᱱᱟ ᱪᱤᱠᱟᱹ ᱛᱮᱵᱚ ᱤᱬᱤᱡ ᱛᱟᱠᱚᱣᱟ, ᱟᱠᱚ ᱛᱟᱞᱟᱨᱮ ᱵᱟᱹᱭᱨᱤ ᱵᱤᱵᱟᱹᱫ ᱪᱟᱵᱟ ᱠᱟᱛᱮ ᱪᱤᱠᱟᱹ ᱛᱮᱵᱚ ᱯᱮᱲᱟ ᱠᱟᱠᱚᱣᱟ, ᱱᱚᱣᱟ ᱩᱱᱟᱹᱝ ᱩᱭᱦᱟᱹᱨ ᱫᱚᱨᱠᱟᱨ ᱠᱟᱱᱟ᱾ ᱢᱮᱱᱠᱷᱟᱱ ᱫᱷᱟᱹᱲ ᱫᱷᱟᱯ ᱨᱮᱱᱟᱜ ᱠᱟᱛᱷᱟ ᱫᱚ ᱵᱟᱝ ᱠᱟᱱᱟ, ᱱᱤᱛᱚᱜ ᱫᱚ ᱥᱟᱞᱟ ᱥᱚᱢᱟᱫᱷᱟᱱ ᱠᱟᱛᱮ ᱯᱮᱲᱟ ᱠᱟᱠᱚ ᱨᱮᱱᱟᱜ᱾ ᱢᱮᱱᱠᱷᱟᱱ ᱛᱮᱦᱮᱧ ᱚᱠᱚᱭ ᱚᱠᱟ ᱫᱷᱟᱹᱲ ᱛᱮ ᱚᱠᱟ ᱫᱷᱟᱯ ᱛᱮ ᱪᱟᱞᱟᱜ ᱠᱟᱱᱟᱭ, ᱚᱱᱟ ᱫᱚ ᱛᱟᱭᱚᱢ ᱛᱮᱵᱚ ᱵᱟᱲᱟᱭᱟ᱾ ᱥᱟᱢᱟᱝ ᱛᱮ ᱦᱤᱡᱩᱜᱼᱟ, ᱛᱚᱠᱷᱚᱱ ᱵᱚ ᱵᱟᱲᱟᱭᱟ ᱡᱮ ᱚᱠᱚᱭ ᱫᱚ ᱚᱠᱟ ᱫᱷᱟᱹᱲ ᱛᱮ ᱪᱟᱞᱟᱣ ᱟᱠᱟᱱ ᱛᱮ ᱛᱮᱦᱮᱧ ᱱᱚᱣᱟ ᱮᱴᱠᱮᱴᱚᱬᱮ ᱥᱟᱢᱟᱝ ᱟᱠᱟᱱᱟ᱾ ᱛᱚᱵᱮ ᱤᱧ ᱥᱟᱶ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱤᱧ ᱫᱩᱧ ᱥᱟᱨᱦᱟᱣᱮᱭᱟ ᱴᱷᱟᱹᱠᱩᱨᱵᱟᱲᱤ ᱜᱷᱟᱴ ᱯᱟᱨᱜᱟᱱᱟ ᱵᱟᱵᱟ, ᱡᱟᱦᱟᱸ ᱫᱚ ᱟᱡᱟᱜ ᱩᱭᱦᱟᱹᱨ ᱛᱮ, ᱡᱟᱦᱟᱸ ᱫᱚ ᱫᱮᱥ ᱯᱟᱨᱜᱟᱱᱟ ᱵᱟᱵᱟ ᱵᱟᱹᱭᱡᱩ ᱢᱩᱨᱢᱩ ᱛᱟᱹᱠᱤᱱᱟᱜ ᱟᱥᱤᱥ ᱛᱷᱩᱢ ᱛᱮ ᱡᱟᱦᱟᱸ ᱫᱚᱠᱤᱱ ᱟᱛᱨᱮ ᱞᱮᱫ, ᱫᱩᱯᱲᱩᱵ ᱠᱤᱱ ᱫᱚᱦᱚ ᱞᱮᱫ, ᱚᱱᱟ ᱫᱚ ᱟᱹᱰᱤ ᱱᱟᱯᱟᱭ ᱜᱮ ᱛᱟᱦᱮᱸ ᱞᱮᱱᱟ᱾ ᱦᱩᱭ ᱫᱟᱲᱮᱭᱟᱜᱼᱟ ᱜᱷᱟᱴ ᱨᱮᱱᱟᱜ ᱵᱤᱪᱟᱹᱨ ᱵᱟᱝ ᱠᱟᱱᱟ, ᱮᱱᱛᱮ ᱨᱮᱦᱚᱸ ᱥᱟᱞᱟ ᱥᱚᱢᱟᱫᱷᱟᱱ ᱡᱟᱦᱟᱸ ᱨᱮᱜᱮ ᱦᱩᱭ ᱠᱚᱜ ᱠᱷᱟᱱ ᱚᱱᱟᱜᱮ ᱵᱷᱟᱹᱜᱤ ᱠᱚᱜᱼᱟ, ᱚᱱᱟᱜᱮ ᱵᱮᱥ ᱠᱚᱜᱼᱟ, ᱚᱱᱟᱜᱮ ᱱᱟᱯᱟᱭ ᱠᱚᱜᱼᱟ᱾ ᱢᱮᱱᱠᱷᱟᱱ ᱛᱮᱦᱮᱧ ᱥᱟᱨᱟ ᱜᱷᱟᱹᱲᱤᱡ ᱢᱮᱱᱮᱜᱼᱟ, ᱥᱟᱨᱟ ᱜᱷᱟᱹᱲᱤᱡ ᱨᱚᱜᱚᱲᱮᱜᱼᱟ᱾ ᱜᱷᱟᱴ ᱯᱟᱨᱜᱟᱱᱟ ᱵᱟᱵᱟ ᱡᱟᱦᱟᱸᱭ ᱩᱭᱦᱟᱹᱨ ᱞᱮᱫᱟ, ᱚᱱᱟ ᱛᱷᱩᱠᱩᱢ ᱮᱱᱟ, ᱴᱷᱤᱠ ᱜᱮᱭᱟ, ᱱᱟᱯᱟᱭ ᱜᱮᱭᱟ᱾ ᱢᱮᱱᱠᱷᱟᱱ ᱛᱮᱦᱮᱧ ᱟᱵᱚ ᱠᱚ ᱛᱟᱞᱟᱨᱮ ᱨᱟᱹᱜᱤ ᱨᱟᱠᱟᱵ ᱟᱵᱚᱱ ᱠᱟᱱᱟᱭ ᱫᱮᱥ ᱯᱟᱨᱜᱟᱱᱟ ᱵᱟᱵᱟ᱾ ᱟᱵᱚ ᱠᱚ ᱛᱟᱞᱟᱨᱮ ᱱᱮᱭᱟᱣ ᱟᱹᱲᱡᱷᱟᱹᱣ ᱨᱮᱱᱟᱜ ᱥᱮᱸᱜᱮᱞ ᱮ ᱥᱟᱞᱜᱟᱣ ᱟᱵᱚᱱ ᱠᱟᱱᱟ ᱫᱮᱥ ᱯᱟᱨᱜᱟᱱᱟ ᱵᱟᱵᱟ ᱵᱟᱹᱭᱡᱟᱹ ᱢᱩᱨᱢᱩ᱾ ᱛᱮᱦᱮᱧ ᱱᱚᱣᱟ ᱩᱭᱦᱟᱹᱨᱚᱜ ᱠᱟᱱᱟ ᱤᱧᱟᱹᱜ ᱢᱚᱱᱮ ᱥᱮᱫ ᱠᱷᱚᱱ, ᱛᱮᱦᱮᱧ ᱫᱚ 12 ᱚᱲᱟᱜ ᱦᱚᱲ ᱡᱚᱠᱷᱚᱱ ᱢᱤᱫ ᱪᱟᱨᱮᱡ ᱥᱟᱦᱟ ᱟᱠᱟᱱ ᱦᱚᱲ ᱠᱚ ᱡᱚᱠᱷᱚᱱ ᱫᱮᱥ ᱯᱟᱨᱜᱟᱱᱟ ᱵᱟᱵᱟ ᱴᱷᱮᱱ ᱠᱚ ᱥᱮᱴᱮᱨᱚᱜ ᱠᱟᱱᱟ, ᱩᱱᱠᱩ ᱢᱮᱛᱟᱣ ᱠᱟᱱᱟ ᱯᱟᱞᱮᱱ, "ᱟᱯᱮ ᱫᱚ ᱵᱟᱹᱵᱩ ᱴᱷᱤᱠ ᱦᱚᱨ ᱛᱮᱜᱮ ᱯᱮ ᱪᱟᱞᱟᱜ ᱠᱟᱱᱟ, ᱱᱩᱠᱩ ᱥᱟᱸᱜᱮ ᱦᱚᱲ ᱵᱟᱠᱚ ᱵᱩᱡᱷᱟᱹᱜ ᱠᱟᱱᱟ, ᱱᱩᱠᱩ ᱵᱩᱡᱷᱟᱹᱣ ᱦᱚᱪᱚ ᱞᱟᱹᱜᱤᱫ ᱱᱚᱣᱟ ᱞᱮᱠᱟ ᱵᱚ ᱠᱟᱹᱢᱤᱭᱟ᱾" ᱫᱩ ᱫᱮᱭᱟ ᱨᱮ ᱫᱟᱞ ᱫᱟᱞ ᱠᱟᱛᱮ, ᱥᱟᱵᱟᱥ ᱠᱟᱛᱮ ᱵᱷᱮᱡᱟ ᱠᱟᱠᱚ ᱠᱟᱱᱟᱭ, ᱡᱟᱦᱟᱸ ᱫᱚ ᱟᱠᱚᱣᱟᱜ ᱢᱚᱱᱮ ᱨᱮ ᱨᱟᱹᱜᱤ ᱨᱟᱠᱟᱵ ᱦᱚᱪᱚ ᱠᱟᱛᱮ᱾ ᱡᱚᱠᱷᱚᱱ ᱥᱟᱸᱜᱮ ᱦᱚᱲ ᱠᱚ ᱪᱟᱞᱟᱜ ᱠᱟᱱᱟ, ᱩᱱᱠᱩ ᱫᱮᱥ ᱯᱟᱨᱜᱟᱱᱟ ᱵᱟᱵᱟ ᱴᱷᱮᱱ ᱱᱩᱠᱩ ᱥᱟᱸᱜᱮ ᱦᱚᱲ ᱦᱚᱸᱭ ᱥᱟᱨᱦᱟᱣ ᱠᱟᱠᱚ ᱠᱟᱱᱟ᱾ ᱩᱱᱠᱩ ᱢᱮᱛᱟ ᱠᱚ ᱠᱟᱱᱟ, "12 ᱜᱷᱚᱨ ᱫᱚ 12 ᱵᱟᱡᱟᱣ ᱠᱟᱛᱮ ᱟᱲᱟᱜ ᱠᱟᱠᱚ ᱯᱮ, ᱟᱯᱮ ᱥᱟᱢᱟᱝ ᱨᱮ ᱡᱩᱫᱤ ᱵᱟᱠᱚ ᱛᱤᱨᱩᱵᱼᱟ, ᱱᱩᱠᱩ ᱫᱚ ᱟᱞᱚᱯᱮ ᱤᱠᱟᱹ ᱠᱚᱣᱟ, ᱟᱞᱚ ᱯᱮ ᱯᱮᱲᱟ ᱦᱚᱪᱚ ᱟᱠᱚᱣᱟ, ᱟᱯᱮ ᱫᱚ ᱱᱚᱝᱠᱟ ᱜᱮ ᱛᱟᱦᱮᱱ ᱯᱮ᱾ ᱱᱩᱠᱩ ᱡᱚᱠᱷᱚᱱ ᱠᱟᱠᱲᱟ ᱞᱮᱠᱟ ᱡᱟᱸᱜᱮ ᱠᱚ ᱫᱟᱹᱲ ᱢᱩᱪᱟᱹᱫᱟ, ᱛᱚᱵᱮᱭᱮᱱᱟ ᱟᱯᱮᱭᱟᱜ ᱡᱟᱸᱜᱟ ᱨᱮᱠᱚ ᱧᱩᱨᱩᱜᱼᱟ᱾" ᱱᱚᱣᱟ ᱠᱟᱛᱷᱟ ᱟᱡ ᱮ ᱢᱮᱛᱟᱣ ᱠᱟᱱᱟ ᱢᱮᱱᱛᱮ ᱤᱧᱟᱹᱜ ᱦᱨᱤᱫᱚᱭ ᱢᱮᱱᱮᱜᱼᱟ, ᱤᱧᱟᱹᱜ ᱚᱱᱛᱚᱨᱮ ᱢᱮᱱᱮᱜᱼᱟ᱾ ᱱᱚᱣᱟ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ ᱥᱮᱫ ᱠᱷᱚᱱ ᱤᱧ ᱵᱷᱟᱜᱽᱢᱟᱛ ᱢᱩᱨᱢᱩᱧ ᱢᱮᱱᱮᱜᱼᱟ᱾ ᱛᱚᱵᱮ ᱤᱧᱟᱹᱜ ᱢᱮᱱ ᱫᱚ ᱱᱚᱣᱟ ᱜᱮ, ᱛᱮᱦᱮᱧ ᱡᱚᱠᱷᱚᱱ ᱡᱟᱦᱟᱸᱭ ᱱᱚᱣᱟ ᱥᱟᱢᱟᱝᱚᱜ ᱠᱟᱱᱟᱭ, ᱱᱚᱣᱟ ᱢᱤᱫ ᱞᱟᱹᱜᱤᱫ, ᱡᱩᱢᱤᱫ ᱞᱟᱹᱜᱤᱫ, ᱯᱮᱲᱟᱜ ᱞᱟᱹᱜᱤᱫ, ᱢᱮᱱᱠᱷᱟᱱ ᱚᱱᱟ ᱠᱟᱹᱢᱤ ᱠᱚ ᱡᱚᱠᱷᱚᱱ ᱵᱚ ᱡᱟᱸᱜᱮ ᱫᱟᱨᱟᱢᱟᱜ ᱠᱟᱱᱟ ᱟᱨ ᱵᱚ ᱮᱴᱠᱮᱴᱚᱬᱮᱭᱟᱜ ᱠᱟᱱᱟ, ᱤᱧ ᱫᱚ ᱱᱚᱣᱟ ᱜᱤᱧ ᱢᱮᱱᱟ, ᱫᱮᱥ ᱯᱟᱨᱜᱟᱱᱟ ᱵᱟᱵᱟ ᱴᱷᱮᱱ ᱤᱧᱟᱹᱜ ᱱᱮᱦᱚᱨ ᱛᱟᱦᱮᱱ ᱠᱟᱱᱟ, ᱟᱢ ᱩᱥᱟᱹᱨᱟ ᱛᱤᱱᱟᱹᱜ ᱞᱚᱜᱚᱱᱮᱢ ᱱᱮᱰᱟᱭᱟ, ᱛᱤᱱᱟᱹᱜ ᱞᱚᱜᱚᱱᱮᱢ ᱩᱭᱦᱟᱹᱨᱮᱢ ᱟᱛᱨᱮᱭᱟ, ᱩᱱᱟᱹᱜ ᱞᱚᱜᱚᱱ ᱱᱚᱣᱟ ᱥᱟᱞᱟ ᱥᱚᱞᱦᱮ ᱠᱟᱜ ᱢᱮ᱾ ᱛᱮᱦᱮᱧ ᱟᱢᱟᱜ ᱢᱮᱱ ᱫᱚ ᱱᱚᱣᱟ ᱠᱟᱱᱟ, ᱡᱟᱦᱟᱸᱭ ᱜᱮ ᱟᱢ ᱴᱷᱮᱱ ᱠᱷᱚᱵᱚᱨ ᱠᱚ ᱥᱮᱴᱮᱨᱮᱜᱼᱟ, ᱩᱱᱠᱩ ᱟᱢ ᱫᱚ ᱢᱮᱱ ᱫᱚᱨᱠᱟᱨ ᱠᱟᱱᱟ, "ᱵᱟᱹᱵᱩ, ᱱᱚᱣᱟ ᱮᱴᱠᱮᱴᱚᱬᱮ ᱫᱚ ᱟᱹᱰᱤ ᱨᱚᱠᱚᱢ ᱥᱟᱞᱟ ᱥᱚᱞᱦᱮᱭᱟ", ᱟᱨ ᱵᱟᱠᱷᱟᱱ ᱫᱷᱟᱯ ᱠᱮ ᱫᱷᱟᱯ ᱠᱟᱛᱷᱟ ᱨᱮᱱᱟᱜ ᱢᱮᱱ ᱨᱮᱱᱟᱜ ᱩᱪᱤᱛ ᱫᱚ ᱟᱢᱟᱜ ᱫᱚ ᱵᱟᱝ ᱠᱟᱱᱟ᱾ ᱛᱮᱦᱮᱧ ᱮᱴᱠᱮᱴᱚᱬᱮ ᱟᱠᱟᱱᱟ, ᱮᱴᱠᱮᱴᱚᱬᱮ ᱚᱠᱟ ᱞᱮᱠᱟ ᱵᱚ ᱥᱟᱞᱟ ᱥᱚᱞᱦᱮᱭᱟ ᱟᱨ ᱚᱠᱟ ᱞᱮᱠᱟ ᱵᱚ ᱱᱟᱯᱟᱭ ᱛᱮᱵᱚ ᱫᱚᱦᱚ ᱠᱚᱣᱟ, ᱚᱱᱟᱜᱮ ᱟᱢᱟᱜ ᱩᱭᱦᱟᱹᱨ ᱠᱟᱱᱟ᱾ ᱛᱮᱦᱮᱧ ᱟᱢ ᱥᱟᱢᱟᱝ ᱨᱮ ᱜᱤᱫᱽᱨᱟᱹ ᱫᱚᱠᱤᱱ ᱛᱟᱯᱟᱢ ᱜᱚᱯᱚᱡ ᱠᱟᱱᱟ, ᱟᱢ ᱫᱚ ᱦᱟᱦᱟᱜ ᱪᱮ ᱛᱷᱤᱨᱚᱜ ᱫᱚ ᱱᱚᱣᱟ ᱵᱟᱢ ᱢᱮᱱᱮᱜᱼᱟ, ᱟᱢ ᱫᱚᱢ ᱫᱟᱹᱲ ᱵᱷᱟᱜᱟᱣ ᱦᱚᱪᱚᱭᱮᱫ ᱠᱤᱱᱟ᱾ ᱱᱚᱣᱟ ᱫᱚ ᱪᱮᱫ ᱵᱤᱪᱟᱹᱨ ᱠᱟᱱᱟ? ᱛᱚᱵᱮ ᱤᱧᱟᱹᱜ ᱢᱮᱱ ᱫᱚ ᱱᱚᱣᱟ ᱜᱮ, ᱢᱟ ᱡᱟᱦᱟᱸ ᱛᱤᱱᱟᱹᱜ ᱜᱮ ᱟᱵᱚ ᱛᱚᱨᱚᱯ ᱨᱮ ᱯᱟᱨᱜᱟᱱᱟ ᱠᱚ ᱢᱮᱱᱟᱜ ᱟᱠᱟᱫ ᱯᱮ, ᱡᱟᱦᱟᱸᱭ ᱠᱚᱜᱮ, ᱵᱟᱹᱧ ᱪᱷᱟᱹᱴᱭᱟᱹᱨᱮᱫ ᱯᱮᱭᱟ, ᱟᱯᱮ ᱟᱯᱮ ᱛᱮ ᱩᱭᱦᱟᱹᱨᱚᱜ ᱯᱮ᱾ ᱡᱟᱦᱟᱸ ᱛᱤᱱᱟᱹᱜ ᱜᱮ ᱟᱵᱚᱣᱟᱜ ᱛᱚᱨᱚᱯ ᱨᱮ ᱜᱷᱟᱴ ᱠᱚ ᱯᱟᱨᱜᱟᱱᱟ ᱠᱚ ᱢᱮᱱᱟᱜ ᱟᱠᱟᱫ ᱯᱮᱭᱟ, ᱟᱨ ᱫᱮᱥ ᱯᱟᱨᱜᱟᱱᱟ ᱵᱟᱵᱟ, ᱟᱹᱵᱤᱱ ᱴᱷᱮᱱ ᱦᱚᱸ ᱱᱮᱦᱚᱨ ᱛᱟᱦᱮᱱ ᱠᱟᱱᱟ, ᱟᱹᱰᱤ ᱩᱥᱟᱹᱨᱟ ᱟᱹᱵᱤᱱ ᱱᱚᱣᱟ ᱡᱟᱦᱟᱸ ᱨᱮ ᱵᱟᱦᱟ ᱵᱚᱸᱜᱟ ᱢᱟᱲᱟᱝ ᱨᱮᱜᱮ ᱚᱠᱟ ᱞᱮᱠᱟ ᱵᱤᱱ ᱥᱟᱞᱟ ᱥᱚᱞᱦᱮ ᱥᱚᱢᱟᱫᱷᱟᱱ ᱠᱟᱜᱼᱟ ᱟᱨ ᱢᱤᱫ ᱟᱹᱛᱩ ᱢᱤᱫ ᱢᱟᱹᱡᱷᱤ ᱢᱤᱫᱴᱟᱝ ᱡᱟᱦᱮᱨ ᱚᱠᱟ ᱞᱮᱠᱟ ᱵᱤᱱ ᱵᱮᱱᱟᱣ ᱦᱚᱴᱚ ᱟᱠᱚᱣᱟ, ᱱᱚᱣᱟ ᱜᱮ ᱟᱹᱞᱤᱧᱟᱜ ᱱᱮᱦᱚᱨ ᱠᱟᱱᱟ᱾ ᱡᱮᱢᱚᱱ ᱢᱟᱲᱟᱝ ᱞᱮᱠᱟ ᱯᱟᱹᱦᱤᱞ ᱞᱮᱠᱟ ᱢᱤᱫ ᱫᱷᱟᱣ ᱛᱮ ᱱᱟᱯᱟᱭ ᱛᱮᱠᱚ ᱵᱟᱦᱟ ᱯᱟᱨᱟᱵᱚᱜ ᱢᱟ ᱟᱨ ᱫᱤᱥᱚᱢ ᱠᱚ ᱫᱮᱥ ᱠᱚ ᱟᱛᱟ ᱯᱟᱛᱟ, ᱡᱟᱛᱨᱟ, ᱦᱟᱴ ᱯᱟᱴ ᱡᱚᱛᱚ ᱢᱤᱫ ᱛᱮᱠᱚ ᱫᱟᱬᱟᱱ ᱢᱟ, ᱡᱮᱢᱚᱱ ᱯᱟᱹᱦᱤᱞ ᱥᱮᱫᱟᱭ ᱞᱮᱠᱟᱜᱮ᱾ ᱢᱟ ᱤᱧᱟᱹᱜ ᱱᱮᱦᱚᱨ ᱱᱚᱣᱟ ᱜᱮ ᱛᱟᱦᱮᱱᱟ᱾ ᱟᱨ ᱵᱟᱠᱷᱟᱱ ᱱᱚᱣᱟ ᱠᱟᱹᱛ ᱠᱟᱨ ᱞᱮᱠᱟ ᱡᱩᱫᱤ ᱵᱮᱱᱟᱣ ᱠᱷᱟᱱ, ᱚᱱᱟ ᱠᱟᱹᱛ ᱛᱮᱜᱮ ᱡᱚᱠᱷᱚᱱ ᱟᱯᱮ ᱯᱮ ᱵᱟᱡᱟᱜᱼᱟ, ᱩᱱ ᱡᱚᱦᱚᱜ ᱟᱞᱚᱯᱮ ᱢᱮᱱᱟ ᱦᱟᱭ ᱜᱟ ᱦᱟᱹᱥᱩ ᱠᱟᱱᱟ ᱢᱮᱱᱛᱮ᱾ ᱛᱚᱵᱮ ᱢᱟ, ᱥᱟᱹᱨᱤ ᱫᱚ ᱦᱟᱹᱥᱩ ᱜᱮᱭᱟ, ᱟᱨ ᱦᱟᱹᱥᱩ ᱠᱟᱛᱮ ᱫᱚ ᱪᱮᱫ ᱯᱮ ᱪᱮᱠᱟᱭᱟ, ᱚᱱᱟ ᱫᱚ ᱟᱯᱮ ᱢᱮᱱ ᱛᱟᱵᱚᱱ ᱯᱮ ᱟᱨ ᱟᱯᱮ ᱵᱤᱪᱟᱹᱨ ᱛᱟᱵᱚᱱ ᱯᱮ, ᱟᱨ ᱚᱠᱟ ᱞᱮᱠᱟ ᱨᱮᱯᱮ ᱥᱚᱞᱦᱮ ᱥᱚᱢᱟᱫᱷᱟᱱ ᱠᱟᱜᱼᱟ, ᱚᱱᱟ ᱫᱚ ᱢᱟ ᱟᱯᱮ ᱜᱮ ᱩᱭᱦᱟᱹᱨ ᱟᱛᱨᱮ ᱛᱟᱵᱚᱱ ᱯᱮ᱾ ᱟᱨ ᱵᱟᱠᱷᱟᱱ ᱱᱚᱝᱠᱟ ᱱᱟᱦᱟᱜ ᱞᱮ ᱵᱷᱩᱨᱵᱷᱟᱜ ᱯᱮᱭᱟ, ᱡᱟᱦᱟᱸ ᱫᱚ ᱟᱹᱛᱩ ᱚᱲᱟᱜ ᱦᱚᱲ ᱚᱠᱟ ᱞᱮᱠᱟ ᱢᱤᱫᱴᱟᱝ ᱜᱟᱹᱞᱛᱤ ᱠᱟᱜ ᱠᱷᱟᱱ ᱚᱠᱟ ᱞᱮᱠᱟ ᱵᱚ ᱰᱟᱸᱰᱚᱢᱮᱭᱟ, ᱚᱱᱠᱟ ᱱᱟᱦᱟᱜ ᱟᱞᱮ ᱦᱚᱸᱞᱮ ᱜᱩᱨᱜᱩᱞᱟᱹᱣ ᱯᱮᱭᱟ, ᱚᱱᱟ ᱫᱚ ᱟᱞᱮ ᱜᱮᱞᱮ ᱵᱟᱲᱟᱭᱟ᱾ ᱛᱚᱵᱮ ᱤᱧ ᱥᱟᱶ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱠᱮᱪᱮᱫ ᱰᱩᱜᱤ ᱛᱟᱵᱚᱱᱟ᱾ ᱚᱠᱚᱭ ᱚᱠᱟ ᱞᱮᱠᱟ ᱯᱮ ᱩᱭᱦᱟᱹᱨ ᱛᱟᱵᱚᱱᱟ, ᱚᱠᱟ ᱞᱮᱠᱟ ᱯᱮ ᱵᱤᱪᱟᱹᱨᱮᱫ ᱛᱟᱵᱚᱱᱟ, ᱟᱯᱮ ᱵᱤᱪᱟᱹᱨ ᱛᱟᱨᱟ ᱠᱟᱛᱮ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱱᱚᱣᱟ ᱫᱚ ᱚᱠᱟ ᱞᱮᱠᱟ ᱵᱮᱥᱚᱜ ᱠᱟᱱᱟ, ᱚᱠᱟ ᱞᱮᱠᱟ ᱵᱟᱹᱲᱤᱡᱚᱜ ᱠᱟᱱᱟ ᱟᱨ ᱚᱠᱟ ᱞᱮᱠᱟ ᱨᱮ ᱥᱚᱢᱟᱫᱷᱟᱱ ᱦᱩᱭᱩᱜᱼᱟ, ᱱᱚᱣᱟ ᱫᱚ ᱟᱯᱮ ᱜᱮ ᱥᱟᱞᱟ ᱥᱚᱞᱦᱮ ᱥᱚᱡᱷᱮ ᱠᱟᱛᱮ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱟᱨ ᱫᱩᱯᱲᱩᱵ ᱡᱚᱠᱷᱚᱱ ᱴᱷᱟᱹᱣᱠᱟᱹᱜᱼᱟ, ᱫᱮ ᱥᱟᱱᱟᱢ ᱠᱚ ᱥᱮᱴᱮᱨᱚᱜ ᱛᱟᱵᱚᱱ ᱯᱮ᱾ ᱡᱚᱦᱟᱨ᱾